ᱠᱤᱪᱷᱩ ᱠᱤᱪᱷᱩ ᱦᱚᱲ ᱱᱚᱝᱠᱟ ᱦᱚᱸᱠᱚ ᱞᱟᱹᱭ ᱠᱮᱫᱟ ᱡᱮ ᱱᱚᱣᱟ ᱛᱮᱫᱚ ᱚᱥᱩᱵᱤᱫᱷᱟ ᱪᱮᱫᱟᱜ, ᱡᱮ ᱱᱚᱣᱟ ᱫᱚ ᱵᱚᱸᱜᱟ ᱵᱩᱨᱩ ᱨᱮᱱᱟᱜ ᱠᱟᱱᱟ, ᱱᱩᱭ ᱫᱚ ᱯᱟᱲᱦᱟᱜ ᱠᱟᱱ ᱠᱷᱟᱹᱛᱤᱨ ᱜᱮ ᱵᱚᱸᱜᱟᱭᱮᱫᱟᱭ᱾ ᱢᱮᱱᱠᱷᱟᱱ ᱱᱚᱣᱟ ᱡᱩᱫᱤ ᱥᱟᱹᱨᱤᱜᱮ ᱡᱩᱫᱤ ᱩᱱᱤ ᱥᱤᱠᱷᱱᱟᱹᱛ ᱦᱚᱲ ᱠᱟᱱᱟᱭ, ᱛᱟᱦᱚᱞᱮ ᱩᱱᱤ ᱫᱤᱥᱚᱢ ᱥᱮᱫ ᱠᱚᱭᱚᱜ ᱠᱟᱛᱮ ᱮ ᱧᱮᱞᱟ, ᱱᱚᱣᱟ ᱫᱷᱟᱹᱨᱛᱤ ᱥᱮᱫ ᱠᱚᱭᱚᱜ ᱠᱟᱛᱮ ᱧᱮᱞ ᱫᱚᱨᱠᱟᱨ ᱠᱟᱱᱟ, ᱥᱟᱹᱨᱤ ᱠᱤ ᱱᱚᱣᱟ ᱥᱤᱠᱷᱱᱟᱹᱛ ᱞᱟᱹᱜᱤᱫ ᱱᱚᱣᱟ ᱵᱚᱸᱜᱟ ᱵᱩᱨᱩ? ᱥᱟᱱᱟᱢ ᱠᱚᱜᱮ ᱱᱚᱣᱟ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱞᱟᱥᱟᱲᱦᱮᱫ ᱡᱚᱦᱟᱨ᱾ ᱤᱧ ᱨᱟᱭᱱᱟᱛᱷ ᱦᱟᱸᱥᱫᱟ, ᱟᱯᱮ ᱠᱚ ᱛᱟᱞᱟᱨᱮ ᱫᱤᱱᱟᱹᱢ ᱫᱤᱱ ᱞᱮᱠᱟᱜᱮ ᱛᱮᱦᱮᱧ ᱦᱚᱸ ᱟᱨ ᱢᱤᱫ ᱵᱷᱤᱰᱤᱭᱳ ᱟᱹᱜᱩ ᱠᱟᱛᱮᱧ ᱦᱮᱡ ᱥᱮᱴᱮᱨ ᱮᱱᱟ᱾ ᱛᱚ ᱛᱮᱦᱮᱧ ᱫᱚᱵᱚᱱ ᱜᱟᱯᱟᱞ ᱢᱟᱨᱟᱣᱟ ᱥᱚᱨᱚᱥᱚᱛᱤ ᱯᱩᱡᱟᱹ, ᱢᱮᱱᱮᱫ ᱥᱚᱨᱚᱥᱚᱛᱤ ᱵᱚᱸᱜᱟ ᱥᱟᱢᱟᱝ ᱠᱟᱱᱟ, ᱚᱱᱟ ᱤᱫᱤ ᱠᱟᱛᱮ ᱵᱚᱱ ᱜᱟᱯᱟᱞ ᱢᱟᱨᱟᱣᱟ᱾ ᱱᱚᱣᱟ ᱥᱚᱨᱚᱥᱚᱛᱤ ᱯᱩᱡᱟᱹ ᱫᱚ ᱢᱤᱫᱴᱟᱝ ᱫᱷᱚᱨᱢᱚ ᱨᱮᱱ ᱦᱚᱲᱟᱜ ᱠᱟᱱᱟ, ᱟᱨ ᱡᱟᱦᱟᱸᱭ ᱫᱚᱠᱚ ᱢᱮᱛᱟ ᱠᱚ ᱠᱟᱱᱟ ᱩᱱᱫᱚ ᱦᱤᱱᱫᱩ ᱫᱷᱚᱨᱢᱚ᱾ ᱱᱩᱠᱩ ᱦᱤᱱᱫᱩ ᱫᱷᱚᱨᱢᱚ ᱨᱮᱱᱟᱜ ᱯᱩᱡᱟᱹ ᱜᱮ ᱛᱮᱦᱮᱧ ᱥᱚᱨᱚᱥᱚᱛᱤ ᱯᱩᱡᱟᱹ, ᱱᱚᱝᱠᱟᱱᱟᱜ ᱟᱭᱢᱟ ᱞᱮᱠᱟᱱᱟᱜ ᱯᱩᱡᱟᱹ ᱟᱠᱚᱣᱟᱜ ᱢᱮᱱᱟᱜᱼᱟ, ᱡᱟᱦᱟᱸ ᱫᱚ ᱢᱩᱨᱛᱤ ᱯᱩᱡᱟᱹ ᱦᱚᱸᱠᱚ ᱞᱟᱹᱭ ᱛᱟᱠᱚᱣᱟ᱾ ᱢᱮᱱᱠᱷᱟᱱ ᱱᱚᱣᱟ ᱡᱟᱦᱟᱸ ᱦᱤᱱᱫᱩ ᱠᱚᱣᱟᱜ ᱮᱞᱟᱝ ᱥᱮ ᱦᱤᱱᱫᱩ ᱠᱚᱣᱟᱜ ᱡᱟᱦᱟᱸ ᱚᱨᱥᱚᱝ, ᱦᱤᱱᱫᱩ ᱠᱚᱣᱟᱜ ᱜᱨᱟᱥ ᱛᱮᱦᱮᱧ ᱟᱵᱚ ᱛᱟᱞᱟᱨᱮ ᱚᱠᱟ ᱞᱮᱠᱟ ᱵᱚᱞᱚ ᱟᱠᱟᱱᱟ, ᱚᱱᱟ ᱫᱚ ᱜᱟᱹᱦᱤᱨ ᱥᱟᱺᱦᱤᱡ ᱡᱩᱫᱤ ᱵᱚᱱ ᱩᱭᱦᱟᱹᱨᱟ, ᱮᱸᱰᱮᱠᱷᱟᱱ ᱵᱚᱱ ᱵᱩᱡᱷᱟᱹᱣᱟ, ᱟᱨ ᱵᱟᱝᱠᱷᱟᱱ ᱫᱚ ᱵᱟᱝ᱾ ᱛᱚ ᱛᱮᱦᱮᱧ ᱱᱚᱣᱟ ᱥᱚᱨᱚᱥᱚᱛᱤ ᱯᱩᱡᱟᱹ ᱟᱛᱳ ᱚᱲᱟᱜ ᱨᱮ ᱡᱟᱦᱟᱸ ᱵᱚᱞᱚ ᱟᱠᱟᱱᱟ, ᱚᱱᱟ ᱧᱮᱞ ᱠᱟᱛᱮᱫ ᱦᱟᱯᱮᱱ ᱫᱤᱱ ᱨᱮ ᱟᱵᱚᱣᱟᱜ ᱡᱟᱦᱟᱸ ᱱᱚᱣᱟ ᱠᱟᱞᱪᱟᱨ ᱴᱷᱤᱠ ᱴᱷᱟᱠ ᱛᱟᱦᱮᱱᱟ ᱥᱮ ᱵᱟᱝ, ᱱᱚᱣᱟ ᱦᱚᱸ ᱟᱵᱚ ᱢᱟᱱᱮ ᱵᱩᱡᱷᱟᱹᱣ ᱫᱟᱲᱮᱭᱟᱜ ᱠᱟᱱ ᱜᱮᱭᱟᱵᱚᱱ᱾ ᱧᱮᱞ ᱟᱠᱟᱱᱟ ᱡᱮ ᱟᱛᱳ ᱚᱲᱟᱜ ᱨᱮ ᱱᱩᱱᱟᱹᱜ ᱨᱟᱹᱥᱠᱟᱹ, ᱟᱠᱚ ᱚᱠᱚᱭ ᱠᱟᱱᱟ ᱠᱚ ᱚᱱᱟ ᱦᱚᱸᱠᱚ ᱦᱤᱲᱤᱧ ᱩᱛᱟᱹᱨ ᱟᱠᱟᱫᱟ᱾ ᱢᱮᱱᱠᱷᱟᱱ ᱟᱵᱚ ᱡᱩᱫᱤ ᱠᱟᱹᱴᱤᱡ ᱜᱟᱹᱦᱤᱨ ᱥᱟᱺᱦᱤᱡ ᱵᱚᱱ ᱩᱭᱦᱟᱹᱨᱟ, ᱥᱚᱨᱚᱥᱚᱛᱤ ᱯᱩᱡᱟᱹ ᱠᱟᱛᱮᱫ ᱚᱠᱚᱭᱟᱜ ᱯᱷᱟᱭᱫᱟ ᱦᱩᱭᱩᱜ ᱠᱟᱱᱟ ᱥᱮ ᱪᱮᱫ ᱦᱩᱭᱩᱜ ᱠᱟᱱᱟ, ᱚᱱᱟ ᱫᱚ ᱟᱵᱚ ᱵᱚᱱ ᱵᱩᱡᱷᱟᱹᱣ ᱫᱟᱲᱮᱭᱟᱜᱼᱟ᱾ ᱛᱚ ᱟᱵᱚ ᱵᱚᱱ ᱵᱟᱲᱟᱭ ᱜᱮᱭᱟ ᱡᱮ ᱵᱷᱟᱨᱚᱛ ᱫᱤᱥᱚᱢ ᱫᱚ ᱦᱩᱭᱩᱜ ᱠᱟᱱᱟ ᱫᱷᱚᱨᱢᱚ ᱱᱤᱨᱚᱯᱮᱠᱠᱷᱚ ᱫᱤᱥᱚᱢ ᱠᱟᱱᱟ᱾ ᱱᱚᱣᱟ ᱫᱤᱥᱚᱢ ᱡᱟᱦᱟᱸᱭ ᱠᱚ ᱪᱟᱪᱞᱟᱣ ᱮᱫᱟ, ᱱᱩᱠᱩ ᱫᱚ ᱥᱟᱱᱟᱢ ᱦᱚᱲ ᱜᱮ ᱵᱮᱥᱤ ᱵᱟᱹᱲᱛᱤ ᱠᱟᱭᱛᱮ ᱡᱚᱛᱚ ᱜᱮ ᱦᱤᱱᱫᱩ ᱦᱚᱲ ᱠᱟᱱᱟ ᱠᱚ᱾ ᱛᱟᱦᱞᱮ ᱱᱩᱠᱩ ᱦᱤᱱᱫᱩ ᱦᱚᱲ ᱡᱚᱠᱷᱚᱱ ᱱᱚᱣᱟ ᱫᱤᱥᱚᱢ ᱠᱚ ᱪᱟᱞᱟᱣᱟ, ᱮᱞᱟᱝ ᱨᱮᱱᱟᱜ ᱡᱟᱦᱟᱸ ᱛᱟᱨᱟᱥ ᱫᱚ ᱟᱢ ᱞᱟᱜᱟᱣᱟᱢ ᱜᱮᱭᱟ᱾ ᱚᱱᱠᱟ ᱞᱮᱠᱟᱛᱮ ᱛᱮᱦᱮᱧ ᱱᱚᱣᱟ ᱨᱮᱱᱟᱜ ᱮᱞᱟᱝ ᱜᱮ ᱟᱵᱚ ᱴᱷᱮᱱ ᱵᱟᱡᱟᱜ ᱠᱟᱱᱟ᱾ ᱡᱮ ᱱᱚᱜᱼᱚᱭ ᱥᱚᱨᱚᱥᱚᱛᱤ ᱯᱩᱡᱟᱹ ᱥᱮ ᱥᱚᱨᱚᱥᱚᱛᱤ ᱵᱚᱸᱜᱟ ᱟᱠᱚ ᱠᱚ ᱞᱟᱹᱞᱟᱹᱭ ᱠᱟᱱᱟ, ᱱᱚᱣᱟ ᱞᱟᱹᱭ ᱠᱟᱛᱮ ᱡᱮ ᱦᱤᱱᱫᱩ ᱠᱚᱨᱚᱱᱚᱜ ᱠᱟᱱᱟᱢ ᱥᱮ ᱦᱤᱱᱫᱩ ᱠᱚᱨᱚᱱ ᱨᱮᱱᱟᱜ ᱢᱤᱫᱴᱟᱝ ᱟᱠᱚᱣᱟᱜ ᱫᱷᱟᱯ ᱥᱮ ᱯᱟᱴ ᱠᱟᱱᱟ, ᱚᱱᱟ ᱫᱚ ᱟᱭᱢᱟ ᱦᱚᱲ ᱜᱮ ᱵᱟᱵᱚ ᱵᱩᱡᱷᱟᱹᱣ ᱫᱟᱲᱮᱭᱟᱜ ᱠᱟᱱᱟ᱾ ᱠᱟᱨᱚᱱ ᱟᱵᱚ ᱵᱚᱱ ᱢᱚᱱᱮᱭᱟ ᱡᱮ ᱱᱚᱣᱟ ᱫᱚ ᱢᱤᱫᱴᱟᱝ ᱥᱤᱠᱠᱷᱟ ᱯᱨᱚᱛᱤᱥᱴᱷᱟᱱ ᱨᱮᱱᱟᱜ ᱵᱚᱸᱜᱟ ᱠᱟᱱᱟ, ᱢᱮᱱᱠᱷᱟᱱ ᱵᱟᱝ᱾ ᱠᱟᱨᱚᱱ ᱱᱚᱝᱠᱟᱱᱟᱜ ᱠᱳᱱᱳ ᱨᱟᱭᱤᱴ ᱵᱟᱹᱱᱩᱜᱼᱟ ᱥᱮ ᱠᱳᱱᱳ ᱥᱚᱝᱵᱤᱫᱷᱟᱱᱤᱠ ᱚᱫᱷᱤᱠᱟᱨ ᱵᱟᱹᱱᱩᱜᱼᱟ ᱡᱮ ᱟᱢ ᱚᱸᱰᱮᱢ ᱵᱚᱸᱜᱟ ᱫᱟᱲᱮᱭᱟᱜᱼᱟ, ᱟᱢ ᱱᱚᱝᱠᱟᱢ ᱵᱚᱸᱜᱟ ᱵᱩᱨᱩ ᱫᱟᱲᱮᱭᱟᱜᱼᱟ ᱢᱤᱫᱴᱮᱱ ᱫᱷᱚᱨᱢᱟᱵᱚᱞᱤ ᱦᱚᱲᱟᱜ᱾ ᱛᱚ ᱱᱚᱣᱟ ᱨᱮᱱᱟᱜ ᱮᱞᱟᱝ ᱫᱚ ᱠᱷᱟᱹᱞᱤ ᱟᱵᱚ ᱥᱩᱢᱩᱝ ᱴᱷᱮᱱ ᱜᱮ ᱦᱮᱡ ᱟᱠᱟᱱᱟ᱾ ᱮᱴᱟᱜ ᱡᱟᱦᱟᱸ ᱠᱚᱢᱤᱭᱩᱱᱤᱴᱤ ᱦᱮᱱᱟᱜ ᱠᱚᱣᱟ ᱥᱮ ᱮᱴᱟᱜ ᱫᱷᱚᱨᱢᱚ ᱦᱚᱲ ᱡᱟᱦᱟᱸᱭ ᱢᱮᱱᱟᱜ ᱠᱚᱣᱟ, ᱩᱱᱠᱩ ᱴᱷᱮᱱ ᱫᱚ ᱟᱹᱰᱤ ᱠᱚᱢ ᱱᱚᱣᱟ ᱨᱮᱱᱟᱜ ᱚᱨᱥᱚᱝ ᱵᱚᱞᱚ ᱟᱠᱟᱱᱟ᱾ ᱚᱱᱟ ᱫᱚ ᱚᱠᱟ ᱞᱮᱠᱟ? ᱛᱮᱦᱮᱧ ᱟᱵᱚ ᱡᱩᱫᱤ ᱜᱟᱹᱦᱤᱨ ᱥᱟᱺᱦᱤᱡ ᱵᱚᱱ ᱩᱭᱦᱟᱹᱨᱟ, ᱟᱵᱚ ᱡᱩᱫᱤ ᱵᱚᱱ ᱧᱮᱞᱟ, ᱛᱮᱦᱮᱧ ᱟᱹᱫᱤᱵᱟᱹᱥᱤ ᱜᱟᱛᱟᱠ ᱨᱮᱱ ᱜᱮ ᱡᱟᱦᱟᱸᱭ ᱠᱚ ᱢᱮᱱᱟᱜ ᱟᱠᱟᱫ ᱠᱚ, ᱱᱩᱠᱩ ᱜᱮ ᱵᱟᱹᱲᱛᱤ ᱠᱟᱭᱛᱮ ᱱᱚᱣᱟ ᱵᱚᱸᱜᱟ ᱵᱩᱨᱩ ᱠᱚ ᱠᱚᱨᱟᱣ ᱮᱫᱟ᱾ ᱪᱮᱫᱟᱜ ᱥᱮ ᱱᱚᱣᱟ ᱟᱹᱫᱤᱵᱟᱹᱥᱤ ᱜᱟᱛᱟᱠ ᱨᱮᱱ ᱡᱟᱦᱟᱸ ᱛᱤᱱᱟᱹᱜ ᱢᱮᱱᱟᱜ ᱟᱠᱟᱫ ᱠᱚ ᱮᱴᱟᱜ ᱠᱚ, ᱩᱱᱠᱩ ᱜᱮ ᱧᱮᱞ ᱠᱚᱢ, ᱩᱱᱠᱩᱣᱟᱜ ᱟᱛᱳ ᱠᱚᱨᱮ ᱡᱮ ᱩᱱᱠᱩᱣᱟᱜ ᱡᱟᱦᱟᱸ ᱠᱞᱟᱵᱽ ᱠᱚ, ᱯᱟᱲᱟ ᱠᱚ ᱢᱮᱱᱟᱜᱼᱟ, ᱩᱱᱠᱩ ᱚᱸᱰᱮ ᱜᱮ ᱵᱮᱥᱤ ᱠᱚ ᱵᱚᱸᱜᱟ ᱵᱩᱨᱩᱭᱮᱫᱟ᱾ ᱟᱨ ᱥᱟᱱᱛᱟᱲ ᱴᱷᱮᱱ ᱚᱱᱟ ᱥᱟᱶ ᱥᱟᱶᱛᱮ ᱟᱵᱚ ᱟᱹᱫᱤᱵᱟᱹᱥᱤ ᱜᱟᱛᱟᱠ ᱨᱮᱱ ᱜᱮ ᱡᱟᱦᱟᱸ ᱟᱵᱚ ᱥᱟᱱᱛᱟᱲ ᱦᱚᱲ ᱢᱮᱱᱟᱜ ᱵᱚᱱᱟ, ᱩᱱᱠᱩ ᱴᱷᱮᱱ ᱦᱚᱸ ᱱᱚᱣᱟ ᱨᱮᱱᱟᱜ ᱮᱞᱟᱝ ᱥᱮ ᱱᱚᱣᱟ ᱨᱮᱱᱟᱜ ᱚᱨᱥᱚᱝ ᱫᱚ ᱵᱚᱞᱚ ᱦᱮᱡ ᱜᱚᱫ ᱟᱠᱟᱱᱟ᱾ ᱢᱮᱱᱠᱷᱟᱱ ᱮᱴᱟᱜ ᱫᱷᱚᱨᱢᱚ ᱡᱩᱫᱤ ᱦᱚᱲᱮᱢ ᱧᱮᱞ ᱠᱚᱣᱟ, ᱛᱮᱦᱮᱧ ᱡᱩᱫᱤ ᱛᱩᱲᱩᱠᱮᱢ ᱧᱮᱞ ᱠᱚᱣᱟ, ᱡᱟᱦᱟᱸ ᱤᱥᱞᱟᱢ ᱫᱷᱚᱨᱢᱚ ᱦᱚᱲ ᱡᱩᱫᱤᱢ ᱧᱮᱞ ᱠᱚᱣᱟ, ᱩᱱᱠᱩᱣᱟᱜ ᱠᱚᱢᱤᱭᱩᱱᱤᱴᱤ ᱨᱮ ᱥᱮ ᱩᱱᱠᱩᱣᱟᱜ ᱥᱚᱢᱟᱡᱽ ᱨᱮ ᱪᱮᱫᱟᱜ ᱱᱚᱣᱟ ᱵᱟᱝ ᱵᱚᱞᱚ ᱟᱠᱟᱱᱟ? ᱱᱚᱣᱟ ᱦᱚᱸ ᱜᱟᱹᱦᱤᱨ ᱩᱭᱦᱟᱹᱨ ᱨᱮᱱᱟᱜ ᱠᱟᱛᱷᱟ ᱠᱟᱱ ᱜᱮᱭᱟ᱾ ᱠᱟᱨᱚᱱ ᱩᱱᱠᱩ ᱴᱷᱮᱱ ᱡᱟᱦᱟᱸ ᱫᱷᱚᱨᱚᱢ ᱨᱮᱱᱟᱜ ᱠᱚᱱᱥᱮᱯᱴ ᱟᱠᱚ ᱴᱷᱮᱱ ᱡᱟᱦᱟᱸ ᱢᱮᱱᱟᱜ ᱛᱟᱦᱮᱸ ᱫᱚᱨᱠᱟᱨ ᱠᱟᱱᱟ, ᱚᱱᱟ ᱴᱷᱤᱠ ᱴᱷᱟᱠ ᱢᱮᱱᱟᱜᱼᱟ᱾ ᱢᱮᱱᱠᱷᱟᱱ ᱟᱵᱚ ᱴᱷᱮᱱ ᱫᱚ ᱚᱱᱟ ᱵᱟᱹᱱᱩᱜ ᱠᱟᱫᱟ᱾ ᱟᱵᱚ ᱫᱚ ᱢᱚᱱᱮ ᱢᱚᱱᱮ ᱛᱮᱵᱚᱱ ᱵᱩᱡᱽ ᱜᱚᱫᱟ ᱡᱮ ᱟᱵᱚ ᱫᱚ ᱚᱛᱤ ᱵᱚᱱ ᱥᱤᱠᱠᱷᱤᱛᱚ ᱜᱚᱫ ᱠᱟᱱᱟ ᱥᱮ ᱫᱚᱢᱮ ᱵᱚᱱ ᱰᱮᱵᱷᱞᱚᱯ ᱜᱚᱫ ᱠᱟᱱᱟ, ᱟᱵᱚ ᱫᱚᱵᱚᱱ ᱢᱟᱱᱮ ᱟᱹᱰᱤ ᱢᱟᱨᱟᱝ ᱦᱚᱲ ᱵᱚᱱ ᱵᱮᱱᱟᱣ ᱠᱟᱱᱟ, ᱚᱱᱟ ᱠᱷᱟᱹᱛᱤᱨ ᱜᱮ ᱱᱚᱣᱟ ᱠᱚᱫᱚ ᱯᱟᱞᱴᱟᱣ ᱫᱚᱨᱠᱟᱨ ᱠᱟᱱᱟ ᱟᱨ ᱱᱚᱣᱟ ᱠᱚ ᱵᱚᱸᱜᱟ ᱫᱚᱨᱠᱟᱨ ᱠᱟᱱᱟ᱾ ᱟᱭᱢᱟ ᱦᱚᱲ ᱴᱷᱮᱱ ᱜᱮ ᱱᱚᱝᱠᱟ ᱟᱸᱡᱚᱢ ᱟᱠᱟᱱᱟ, ᱠᱤᱪᱷᱩ ᱠᱤᱪᱷᱩ ᱦᱚᱲ ᱱᱚᱝᱠᱟ ᱦᱚᱸᱠᱚ ᱞᱟᱹᱭ ᱠᱮᱫᱟ ᱡᱮ ᱱᱚᱣᱟ ᱛᱮᱫᱚ ᱚᱥᱩᱵᱤᱫᱷᱟ ᱪᱮᱫᱟᱜ ᱠᱟᱱᱟ, ᱪᱮᱫ ᱠᱟᱱᱟ, ᱡᱮ ᱱᱚᱣᱟ ᱫᱚ ᱵᱚᱸᱜᱟ ᱵᱩᱨᱩ ᱨᱮᱱᱟᱜ ᱠᱟᱱᱟ, ᱱᱩᱭ ᱫᱚ ᱯᱟᱲᱦᱟᱜ ᱠᱟᱱ ᱠᱷᱟᱹᱛᱤᱨ ᱜᱮ ᱵᱚᱸᱜᱟᱭᱮᱫᱟᱭ᱾ ᱢᱮᱱᱠᱷᱟᱱ ᱱᱚᱣᱟ ᱡᱩᱫᱤ ᱥᱟᱹᱨᱤᱜᱮ ᱡᱩᱫᱤ ᱩᱱᱤ ᱥᱤᱠᱷᱱᱟᱹᱛ ᱦᱚᱲ ᱠᱟᱱᱟᱭ, ᱛᱟᱦᱚᱞᱮ ᱩᱱᱤ ᱫᱤᱥᱚᱢ ᱥᱮᱫ ᱠᱚᱭᱚᱜ ᱠᱟᱛᱮ ᱮ ᱧᱮᱞᱟ᱾ ᱛᱮᱦᱮᱧ ᱱᱚᱣᱟ ᱫᱷᱟᱹᱨᱛᱤ ᱥᱮᱫ ᱠᱚᱭᱚᱜ ᱠᱟᱛᱮ ᱧᱮᱞ ᱫᱚᱨᱠᱟᱨ ᱠᱟᱱᱟ, ᱥᱟᱹᱨᱤ ᱠᱤ ᱱᱚᱣᱟ ᱥᱤᱠᱷᱱᱟᱹᱛ ᱞᱟᱹᱜᱤᱫ ᱱᱚᱣᱟ ᱵᱚᱸᱜᱟ ᱵᱩᱨᱩ? ᱚᱱᱟ ᱡᱩᱫᱤ ᱚᱱᱠᱟ ᱞᱮᱠᱟ ᱡᱩᱫᱤ ᱟᱵᱚ ᱵᱚᱱ ᱧᱮᱞᱟ, ᱱᱚᱣᱟ ᱫᱚ ᱥᱤᱠᱷᱱᱟᱹᱛ ᱨᱮᱱᱟᱜ ᱫᱚ ᱵᱚᱸᱜᱟ ᱵᱩᱨᱩ ᱫᱚ ᱵᱟᱝ ᱠᱟᱱᱟ᱾ ᱚᱱᱠᱟᱜᱮ ᱛᱮᱦᱮᱧ ᱡᱩᱫᱤ ᱵᱚᱱ ᱧᱮᱞᱟ ᱡᱮ ᱥᱤᱠᱷᱱᱟᱹᱛ ᱛᱮ ᱡᱟᱦᱟᱸ ᱫᱤᱥᱚᱢ ᱠᱚᱠᱚ ᱞᱟᱦᱟ ᱟᱠᱟᱱᱟ, ᱛᱮᱦᱮᱧ ᱡᱩᱫᱤ ᱵᱚᱱ ᱞᱟᱹᱭᱟ ᱡᱮ ᱡᱟᱯᱟᱱ ᱫᱤᱥᱚᱢ, ᱛᱮᱦᱮᱧ ᱵᱷᱟᱨᱚᱛ ᱫᱤᱥᱚᱢ ᱠᱷᱚᱱ ᱥᱤᱠᱷᱱᱟᱹᱛ ᱛᱮᱫᱚ ᱟᱹᱰᱤ ᱟᱢᱫᱟ ᱠᱚ ᱞᱟᱦᱟ ᱟᱠᱟᱱᱟ᱾ ᱛᱮᱦᱮᱧ ᱴᱮᱠᱱᱳᱞᱚᱡᱤ ᱛᱮᱦᱚᱸ ᱠᱚ ᱞᱟᱦᱟ ᱟᱠᱟᱱᱟ᱾ ᱡᱟᱦᱟᱸ ᱫᱚ ᱟᱵᱤᱥᱠᱟᱨ ᱠᱚ ᱡᱩᱫᱤ ᱵᱚᱱ ᱧᱮᱞᱟ, ᱡᱟᱦᱟᱸ ᱫᱚ ᱢᱤᱫᱴᱟᱝ ᱟᱹᱰᱤ ᱟᱹᱰᱤ ᱢᱟᱨᱟᱝ ᱟᱵᱤᱥᱠᱟᱨ ᱠᱟᱱᱟ, ᱡᱟᱦᱟᱸ ᱵᱩᱞᱮᱴ ᱴᱨᱮᱱ᱾ ᱛᱮᱦᱮᱧ ᱡᱟᱯᱟᱱ ᱨᱮ ᱡᱟᱦᱟᱸ ᱵᱩᱞᱮᱴ ᱴᱨᱮᱱ ᱠᱚ ᱟᱵᱤᱥᱠᱟᱨ ᱠᱟᱫᱟ, ᱱᱚᱣᱟ ᱵᱩᱞᱮᱴ ᱴᱨᱮᱱ ᱨᱮ ᱜᱷᱚᱱᱴᱟ ᱨᱮ 600 ᱠᱤᱞᱳᱢᱤᱴᱟᱨ ᱦᱟᱹᱵᱤᱡ ᱮᱢ ᱪᱟᱞᱟᱣ ᱫᱟᱲᱮᱭᱟᱜᱼᱟ᱾ ᱢᱮᱱᱠᱷᱟᱱ ᱚᱸᱰᱮ ᱡᱩᱫᱤ ᱵᱚᱱ ᱧᱮᱞᱟ, ᱚᱸᱰᱮ ᱡᱩᱫᱤ ᱵᱚᱱ ᱛᱩᱝᱠᱷᱤ ᱛᱚᱞᱟᱥᱟ, ᱚᱸᱰᱮ ᱠᱤ ᱱᱚᱣᱟ ᱥᱚᱨᱚᱥᱚᱛᱤ ᱯᱩᱡᱟᱹ ᱦᱩᱭᱩᱜ ᱠᱟᱱᱟ? ᱚᱸᱰᱮ ᱠᱤ ᱱᱚᱝᱠᱟᱱᱟᱜ ᱢᱩᱨᱛᱤ ᱯᱩᱡᱟᱹ ᱦᱩᱭᱩᱜ ᱠᱟᱱᱟ? ᱥᱮ ᱚᱸᱰᱮ ᱠᱤ ᱱᱚᱝᱠᱟᱱᱟᱜ ᱢᱤᱫᱴᱟᱝ ᱥᱤᱥᱴᱮᱢ, ᱢᱟᱱᱮ ᱟᱠᱚᱣᱟᱜ ᱱᱚᱣᱟ ᱵᱚᱸᱜᱟ ᱵᱩᱨᱩ ᱨᱮᱱᱟᱜ ᱫᱟᱲᱮ, ᱵᱚᱸᱜᱟ, ᱢᱟᱱᱮ ᱚᱞᱚᱜ ᱯᱟᱲᱦᱟᱣ ᱨᱮᱠᱚ ᱞᱟᱫᱮ ᱠᱟᱫᱟ, ᱱᱚᱝᱠᱟᱱᱟᱜ ᱢᱤᱫᱴᱟᱝ ᱠᱤ ᱚᱸᱰᱮᱱ ᱥᱚᱨᱠᱟᱨ ᱥᱮ ᱚᱸᱰᱮᱱ ᱦᱚᱲ ᱠᱚ ᱱᱚᱝᱠᱟ ᱠᱚ ᱩᱭᱦᱟᱹᱨ ᱮᱫᱟ? ᱚᱸᱰᱮ ᱡᱩᱫᱤ ᱵᱟᱠᱚ ᱵᱚᱸᱜᱟ ᱵᱩᱨᱩᱭᱮᱫᱟ, ᱛᱟᱦᱚᱞᱮ ᱩᱱᱠᱩ ᱫᱚᱠᱚ ᱛᱟᱭᱱᱚᱢ ᱠᱚᱜᱼᱟ ᱛᱚ᱾ ᱢᱮᱱᱠᱷᱟᱱ ᱛᱮᱦᱮᱧ ᱡᱩᱫᱤ ᱵᱚᱱ ᱧᱮᱞᱟ, ᱱᱚᱜᱼᱚᱭ ᱥᱟᱢᱟᱝ ᱠᱟ ᱫᱤᱱ ᱨᱮ ᱯᱨᱚᱛᱤᱴᱤ ᱥᱠᱩᱞ ᱨᱮ, ᱯᱨᱚᱛᱤᱴᱤ ᱢᱟᱱᱮ ᱠᱚᱞᱮᱡᱽ ᱨᱮ, ᱤᱭᱩᱱᱤᱵᱷᱟᱨᱥᱤᱴᱤ ᱨᱮ, ᱡᱟᱦᱟᱸ ᱫᱚ ᱥᱤᱠᱠᱷᱟ ᱯᱨᱚᱛᱤᱥᱴᱷᱟᱱ ᱠᱚ ᱥᱚᱨᱚᱥᱚᱛᱤ ᱯᱩᱡᱟᱹ ᱦᱩᱭᱩᱜ ᱠᱟᱱᱟ᱾ ᱛᱟᱦᱚᱞᱮ ᱠᱷᱟᱱ ᱫᱚ ᱟᱵᱚ ᱦᱚᱸᱛᱚ ᱱᱚᱝᱠᱟᱱ ᱴᱮᱠᱱᱳᱞᱚᱡᱤ ᱛᱮᱵᱚᱱ ᱞᱟᱦᱟ ᱫᱟᱲᱮ ᱠᱚᱜᱼᱟ, ᱡᱟᱦᱟᱸ ᱫᱚ ᱵᱩᱞᱮᱴ ᱴᱨᱮᱱ ᱵᱚᱱ ᱟᱵᱤᱥᱠᱟᱨ ᱫᱟᱲᱮ ᱠᱮᱭᱟ᱾ ᱢᱮᱱᱠᱷᱟᱱ ᱪᱮᱫᱟᱜ ᱵᱟᱵᱚ ᱫᱟᱲᱮ ᱠᱟᱫᱟ? ᱪᱮᱫᱟᱜ ᱴᱮᱠᱱᱳᱞᱚᱡᱤ ᱛᱮ ᱵᱟᱵᱚ ᱞᱟᱦᱟ ᱫᱟᱲᱮ ᱠᱟᱫᱟ? ᱤᱧ ᱫᱚ ᱵᱚᱸᱜᱟ ᱵᱩᱨᱩ ᱨᱮᱱᱟᱜ ᱵᱤᱨᱳᱫᱷ ᱨᱮᱱᱟᱜ ᱠᱟᱛᱷᱟ ᱫᱚ ᱵᱟᱝ ᱠᱟᱱᱟ, ᱡᱮ ᱚᱠᱚᱭᱟᱜ ᱫᱷᱚᱨᱢᱚ ᱨᱮ ᱚᱠᱟ ᱵᱚᱸᱜᱟ ᱵᱩᱨᱩ ᱦᱮᱱᱟᱜ ᱫᱚ, ᱚᱱᱟ ᱫᱚ ᱵᱟᱹᱧ ᱞᱟᱹᱭ ᱠᱟᱱᱟ᱾ ᱢᱮᱱᱠᱷᱟᱱ ᱫᱩᱱᱤᱭᱟᱹ ᱥᱮᱫ ᱠᱚᱭᱚᱜ ᱠᱟᱛᱮ ᱥᱮ ᱱᱚᱣᱟ ᱫᱷᱟᱹᱨᱛᱤ ᱥᱮᱫ ᱠᱚᱭᱚᱜ ᱠᱟᱛᱮ ᱡᱟᱦᱟᱸ ᱠᱚ ᱧᱮᱞᱚᱜ ᱠᱟᱱᱟ, ᱚᱱᱟᱜᱮ ᱛᱮᱦᱮᱧ ᱛᱩᱞᱟᱹ ᱡᱚᱠᱷᱟ ᱥᱮ ᱥᱟᱵ ᱨᱟᱠᱟᱵ ᱨᱮᱱᱟᱜ ᱤᱧ ᱨᱤᱠᱟᱹᱭᱮᱫᱟ᱾ ᱡᱟᱦᱟᱸᱭ ᱢᱟᱱᱟᱣ ᱫᱟᱲᱮᱭᱟᱜᱼᱟ ᱠᱚ, ᱟᱭᱢᱟ ᱦᱚᱲ ᱜᱮ ᱦᱚᱭᱛᱳ ᱫᱤᱠᱩ ᱦᱚᱲ ᱠᱚᱠᱚ ᱱᱚᱣᱟ ᱵᱷᱤᱰᱤᱭᱳ ᱠᱚ ᱟᱸᱡᱚᱢ ᱞᱮᱠᱷᱟᱱ ᱥᱮ ᱠᱚ ᱧᱮᱞ, ᱩᱱᱠᱩ ᱩᱫᱽᱫᱮᱥᱥᱚ ᱠᱟᱛᱮ ᱥᱮ ᱚᱠᱚᱭᱟᱜ ᱫᱷᱚᱨᱚᱢ ᱨᱮ ᱟᱜᱷᱟᱛ ᱮᱢ ᱠᱷᱟᱹᱛᱤᱨ ᱛᱮ ᱵᱟᱹᱧ ᱞᱟᱹᱞᱟᱹᱭ ᱠᱟᱱᱟ᱾ ᱤᱧ ᱫᱚ ᱡᱟᱥᱴ ᱱᱚᱣᱟ ᱡᱟᱦᱟᱸ ᱛᱮᱦᱮᱧ ᱟᱵᱚ ᱠᱚ ᱥᱟᱱᱛᱟᱲ ᱦᱚᱲ ᱠᱚ ᱡᱟᱦᱟᱸ ᱞᱮᱠᱟ ᱡᱚᱛᱚ ᱵᱚᱱ ᱜᱨᱟᱥᱚᱜ ᱠᱟᱱᱟ ᱱᱚᱣᱟ ᱮᱴᱟᱜ ᱦᱤᱱᱫᱩᱠᱚᱨᱚᱱ ᱨᱮ, ᱥᱮ ᱱᱚᱣᱟ ᱮᱴᱟᱜ ᱞᱟᱹᱭ ᱠᱟᱛᱮ, ᱢᱤᱫᱴᱟᱝ ᱞᱟᱹᱭ ᱠᱟᱛᱮ ᱢᱤᱫᱴᱟᱝ ᱵᱚᱱ ᱵᱩᱡᱷᱟᱹᱣ ᱦᱚᱪᱚᱭᱮᱫ ᱠᱚᱣᱟ, ᱱᱚᱣᱟ ᱠᱚᱜᱮᱧ ᱥᱟᱵ ᱨᱟᱠᱟᱵ ᱮᱫᱟ᱾ ᱛᱚ ᱚᱱᱠᱟ ᱞᱮᱠᱟᱜᱮ ᱟᱵᱚ ᱛᱮᱦᱮᱧ ᱡᱩᱫᱤ ᱵᱚᱱ ᱧᱮᱞᱟ, ᱥᱟᱱᱛᱟᱲ ᱛᱟᱞᱟᱨᱮ ᱚᱠᱟ ᱞᱮᱠᱟ ᱚᱨᱥᱚᱝᱚᱜ ᱠᱟᱱᱟ, ᱦᱚᱭᱛᱳ ᱵᱟᱵᱚ ᱵᱩᱡᱷᱟᱹᱣ ᱫᱟᱲᱮᱭᱟᱜᱼᱟ᱾ ᱠᱤᱪᱷᱩ ᱦᱚᱲ ᱵᱚᱱ ᱧᱮᱞ ᱠᱚᱣᱟ, ᱰᱟᱦᱟᱨ ᱛᱮ ᱪᱟᱞᱟᱜ ᱠᱟᱱᱟᱭ, ᱟᱫᱚ ᱡᱟᱦᱟᱸ ᱨᱮᱜᱮ ᱡᱟᱦᱟᱸᱭ ᱦᱚᱭᱛᱳ ᱠᱟᱞᱤ ᱢᱚᱱᱫᱤᱨ ᱥᱮ ᱫᱩᱨᱜᱟ ᱢᱚᱱᱫᱤᱨ ᱥᱮ ᱮᱢᱟᱱ ᱡᱟᱦᱟᱸ ᱢᱚᱱᱫᱤᱨ ᱜᱮ ᱧᱟᱢ ᱠᱮᱫᱟᱭ, ᱟᱫᱚ ᱱᱚᱝᱠᱟ ᱜᱚᱫ ᱠᱮᱫᱟᱭ᱾ ᱱᱚᱣᱟ ᱫᱚ ᱪᱮᱫ? ᱡᱟᱦᱟᱸ ᱢᱚᱱᱫᱤᱨ ᱜᱮ ᱦᱩᱭ ᱦᱚᱪᱚᱱᱤᱡ, ᱚᱱᱟᱭ ᱧᱮᱞ ᱠᱮᱫᱟ, ᱟᱫᱚ ᱱᱚᱝᱠᱟ ᱠᱮᱫᱟᱭ᱾ ᱱᱚᱣᱟ ᱫᱚ ᱪᱮᱫ ᱠᱟᱱᱟ? ᱱᱚᱣᱟ ᱦᱚᱸ ᱦᱤᱱᱫᱩ ᱜᱨᱟᱥ ᱠᱟᱱᱟ, ᱱᱚᱣᱟ ᱦᱚᱸ ᱦᱤᱱᱫᱩᱠᱚᱨᱚᱱ ᱠᱟᱱᱟ᱾ ᱱᱚᱜᱼᱚ ᱱᱟᱢ ᱱᱚᱝᱠᱟ ᱠᱮᱫᱟ ᱢᱟᱱᱮ ᱜᱮ ᱱᱚᱣᱟ ᱫᱚ ᱦᱤᱱᱫᱩᱠᱚᱨᱚᱱ ᱠᱟᱱᱟ᱾ ᱢᱤᱫᱴᱟᱝ ᱤᱥᱞᱟᱢ ᱦᱚᱲᱮ ᱪᱟᱞᱟᱜ ᱠᱟᱱᱟ, ᱢᱤᱫᱴᱟᱝ ᱛᱩᱲᱩᱠ ᱦᱚᱲᱮ ᱪᱟᱞᱟᱜ ᱠᱟᱱᱟ, ᱩᱠᱩᱨ ᱛᱚ ᱱᱩᱭ ᱫᱚ ᱵᱟᱭ ᱱᱚᱝᱠᱟ ᱞᱮᱫᱟ ᱛᱚ᱾ ᱱᱚᱜᱼᱚᱭ ᱟᱵᱚ ᱵᱟᱵᱚ ᱵᱩᱡᱷᱟᱹᱣ ᱫᱟᱲᱮᱭᱟᱜ ᱠᱟᱱᱟ᱾ ᱛᱮᱦᱮᱧ ᱚᱸᱰᱮ ᱱᱚᱝᱠᱟ ᱞᱮᱠᱷᱟᱱ ᱜᱮ ᱡᱮ ᱟᱢ ᱫᱚ ᱵᱤᱨᱟᱴ ᱢᱟᱨᱟᱝ ᱢᱤᱫᱴᱟᱝ ᱤᱭᱟᱹ ᱱᱟᱯᱟᱭᱮᱱᱟ, ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ ᱟᱢ ᱡᱮ ᱦᱤᱱᱫᱩ ᱜᱨᱟᱥ ᱠᱟᱱᱟᱢ, ᱦᱤᱱᱫᱩᱠᱚᱨᱚᱱ ᱟᱠᱟᱱᱟᱢ, ᱚᱱᱟ ᱟᱢ ᱵᱟᱢ ᱵᱩᱡᱷᱟᱹᱣ ᱫᱟᱲᱮᱭᱟᱜ ᱠᱟᱱ ᱠᱷᱟᱹᱛᱤᱨ ᱜᱮᱢ ᱠᱚᱨᱟᱣ᱾ ᱤᱧ ᱦᱚᱸ ᱥᱟᱹᱨᱤ ᱠᱟᱛᱷᱟᱧ ᱞᱟᱹᱭᱫᱟ, ᱤᱧ ᱦᱚᱸ ᱱᱚᱝᱠᱟ ᱵᱟᱲᱟ ᱟᱠᱟᱫᱟ᱾ ᱤᱧ ᱦᱚᱸ ᱯᱟᱹᱦᱤᱞ ᱡᱚᱠᱷᱚᱱ ᱵᱟᱹᱧ ᱵᱟᱲᱟᱭ ᱛᱟᱦᱮᱸᱫ, ᱛᱚ ᱱᱚᱝᱠᱟ ᱵᱟᱲᱟ ᱦᱩᱭ ᱠᱟᱱᱟ᱾ ᱛᱚ ᱡᱟᱭᱦᱳᱠ, ᱟᱫᱚ ᱵᱟᱝ ᱵᱟᱰᱟᱭ ᱠᱟᱛᱮ ᱜᱮ ᱟᱭᱢᱟ ᱦᱚᱲ ᱠᱚ ᱱᱚᱝᱠᱟᱭᱟ᱾ ᱞᱟᱹᱞᱟᱹᱭ ᱨᱮᱱ ᱦᱚᱲ ᱡᱮ ᱱᱚᱣᱟ ᱵᱟᱝ ᱠᱟᱱᱟ ᱟᱵᱚᱣᱟᱜ, ᱟᱞᱚᱯᱮ ᱱᱚᱝᱠᱟᱭᱟ, ᱩᱱ ᱦᱚᱭᱛᱳ ᱱᱚᱝᱠᱟ ᱵᱟᱲᱟ ᱦᱩᱭ ᱠᱟᱱᱟ᱾ ᱠᱤᱱᱛᱩ ᱱᱤᱛᱚᱜ ᱡᱟᱦᱟᱸ ᱵᱟᱰᱟᱭ ᱠᱟᱛᱮ ᱵᱟᱲᱟᱭ ᱦᱩᱭᱩᱜ ᱠᱟᱱᱟ, ᱚᱱᱟ ᱠᱷᱚᱱ ᱥᱟᱦᱟ ᱦᱩᱭ ᱠᱟᱱᱟ ᱡᱮ ᱱᱚᱣᱟ ᱠᱚᱫᱚ ᱵᱟᱝ ᱠᱟᱱᱟ, ᱱᱚᱣᱟ ᱫᱚ ᱦᱤᱱᱫᱩᱠᱚᱨᱚᱱ ᱨᱮᱱᱟᱜ ᱢᱤᱫᱴᱟᱝ ᱪᱚᱠᱨᱟᱱᱛᱚ ᱠᱟᱱᱟ, ᱦᱤᱱᱫᱩᱠᱚᱨᱚᱱ ᱨᱮᱱᱟᱜ ᱢᱤᱫ ᱥᱤᱥᱴᱮᱢ ᱠᱟᱱᱟ, ᱦᱤᱱᱫᱩᱠᱚᱨᱚᱱ ᱨᱮᱱᱟᱜ ᱢᱤᱫᱴᱟᱝ ᱯᱟᱨᱴ ᱠᱟᱱᱟ᱾ ᱚᱱᱟ ᱵᱚᱸᱜᱟ ᱵᱩᱨᱩ ᱟᱵᱚᱱ ᱡᱟᱦᱟᱸ ᱵᱚᱱ ᱵᱟᱠᱷᱮᱲᱟ, ᱚᱱᱟ ᱦᱚᱲ ᱜᱮ ᱦᱚᱭᱛᱳ ᱵᱚᱱ ᱵᱟᱲᱟᱭᱟ᱾ ᱤᱧ ᱪᱮᱬᱮ ᱠᱚ ᱪᱩᱯᱲᱤᱡ ᱠᱚ ᱟᱵ ᱟᱠᱚ ᱟᱹᱛᱤᱧ ᱟᱠᱚ, ᱟᱹᱭᱩᱨ ᱟᱹᱜᱩ ᱥᱩᱛᱩᱜ ᱟᱹᱜᱩ ᱠᱚ, ᱱᱚᱜᱼᱚ ᱱᱟ ᱡᱟᱦᱟᱸ ᱠᱟᱛᱷᱟ ᱠᱚ ᱠᱟᱱᱟ, ᱚᱱᱟ ᱫᱚ ᱵᱟᱠᱷᱮᱲ ᱠᱟᱱᱟ, ᱫᱚᱢᱮ ᱵᱟᱹᱧ ᱞᱟᱹᱭᱫᱟ᱾ ᱠᱟᱨᱚᱱ ᱱᱚᱜᱼᱚ ᱱᱟ ᱡᱟᱦᱟᱸ ᱠᱟᱛᱷᱟ ᱠᱚ ᱠᱟᱱᱟ, ᱱᱚᱜᱼᱚ ᱱᱟ ᱠᱟᱛᱷᱟ ᱠᱚ ᱚᱠᱚᱭ ᱴᱷᱮᱱ ᱢᱮᱱᱟᱜᱼᱟ? ᱛᱮᱦᱮᱧ ᱪᱮᱬᱮ ᱪᱩᱯᱲᱤᱡ ᱠᱚᱦᱚᱸ ᱟᱵᱚ ᱵᱚᱱ ᱱᱮᱦᱚᱨ ᱡᱚᱦᱟᱨ ᱟᱠᱚ ᱠᱟᱱᱟ᱾ ᱪᱮᱬᱮ ᱪᱩᱯᱲᱤᱡ ᱞᱟᱹᱜᱤᱫ ᱦᱚᱸ ᱟᱵᱚ ᱵᱚᱱ ᱱᱮᱦᱚᱨ ᱡᱚᱦᱟᱨ ᱮᱫᱟ ᱡᱮ ᱱᱩᱠᱩ ᱦᱚᱸ ᱱᱟᱭᱛᱮ ᱱᱟᱯᱟᱭ ᱛᱮᱠᱚ ᱛᱟᱦᱮᱱ ᱢᱟ᱾ ᱚᱠᱚᱭ ᱴᱷᱮᱱ? ᱵᱟᱝ ᱥᱤᱨᱡᱚᱱᱤᱭᱟᱹ ᱴᱷᱮᱱ᱾ ᱛᱮᱦᱮᱧ ᱢᱤᱦᱩ ᱢᱮᱨᱚᱢ ᱡᱟᱦᱟᱸᱭ ᱠᱚ ᱦᱮᱱᱟᱜ ᱟᱠᱟᱫ ᱠᱚᱣᱟ, ᱡᱟᱦᱟᱸ ᱞᱮ ᱟᱹᱥᱩᱞ ᱟᱠᱟᱫ ᱠᱚᱣᱟ, ᱡᱟᱦᱟᱸᱭ ᱩᱱᱠᱩ ᱦᱚᱸᱞᱮ ᱟᱹᱥᱩᱞᱮᱫ ᱠᱚᱣᱟ ᱟᱨ ᱩᱱᱠᱩ ᱫᱟᱨᱟᱭ ᱛᱮ ᱛᱮᱦᱮᱧ ᱟᱞᱮ ᱡᱟᱦᱟᱸ ᱠᱟᱹᱢᱤ ᱠᱚᱦᱚᱸ ᱞᱮ ᱯᱟᱨᱟᱣ, ᱱᱩᱠᱩ ᱦᱚᱸ ᱱᱟᱭᱛᱮ ᱱᱟᱯᱟᱭ ᱛᱮᱠᱚ ᱛᱟᱦᱮᱱ ᱢᱟ᱾ ᱵᱟᱝ ᱚᱠᱚᱭ ᱴᱷᱮᱱ ᱵᱚᱱ ᱱᱮᱦᱚᱨᱚᱜ ᱠᱟᱱᱟ? ᱥᱤᱨᱡᱚᱱᱤᱭᱟᱹ ᱴᱷᱮᱱ ᱵᱚᱱ ᱱᱮᱦᱚᱨᱚᱜ ᱠᱟᱱᱟ᱾ ᱱᱚᱜᱼᱚᱭ ᱡᱮ ᱟᱨ ᱱᱚᱝᱠᱟᱱᱟᱜ ᱡᱟᱦᱟᱸ ᱯᱨᱟᱨᱛᱷᱚᱱᱟ ᱮᱴᱟᱜ ᱡᱟᱹᱛᱤ ᱨᱮ ᱢᱮᱱᱟᱜᱼᱟ? ᱛᱟᱦᱞᱮ ᱱᱩᱱᱟᱹᱜ ᱪᱮᱦᱨᱟᱱ ᱡᱟᱹᱛᱤᱭᱟᱜ ᱱᱩᱱᱟᱹᱜ ᱪᱮᱦᱨᱟᱱ ᱠᱟᱞᱪᱟᱨ ᱠᱚ ᱡᱩᱫᱤ ᱦᱟᱯᱮᱱ ᱫᱤᱱ ᱨᱮ ᱱᱩᱜᱼᱩ ᱱᱩᱠᱩ ᱮᱴᱟᱜ ᱦᱚᱲ ᱠᱚᱣᱟᱜ ᱚᱨᱥᱚᱝ ᱛᱮ, ᱮᱞᱟᱝ ᱛᱮ ᱟᱵᱚᱣᱟᱜ ᱡᱩᱫᱤ ᱟᱫᱚᱜᱼᱟ, ᱛᱟᱦᱞᱮ ᱟᱵᱚ ᱠᱤ ᱵᱟᱵᱚ ᱟᱫᱚᱜᱼᱟ? ᱱᱚᱣᱟ ᱛᱚ ᱩᱭᱦᱟᱹᱨ ᱨᱮᱱᱟᱜ ᱠᱟᱛᱷᱟ ᱠᱟᱱᱟ᱾ ᱡᱩᱫᱤ ᱥᱟᱹᱨᱤᱜᱮ ᱛᱮᱦᱮᱧ ᱡᱩᱫᱤ ᱟᱵᱚ ᱵᱚᱱ ᱥᱤᱠᱷᱱᱟᱹᱛ ᱠᱟᱱ ᱠᱷᱟᱱ, ᱛᱟᱦᱞᱮ ᱱᱚᱣᱟ ᱠᱚ ᱩᱭᱦᱟᱹᱨ ᱫᱚᱨᱠᱟᱨ ᱠᱟᱱᱟ, ᱫᱷᱟᱹᱨᱛᱤ ᱥᱮᱱ ᱠᱚᱭᱚᱜ ᱫᱚᱨᱠᱟᱨ ᱠᱟᱱᱟ᱾ ᱛᱮᱦᱮᱧ ᱚᱠᱟ ᱚᱠᱟ ᱫᱤᱥᱚᱢ ᱨᱮ ᱚᱠᱟ ᱞᱮᱠᱟ ᱪᱮᱫ ᱦᱩᱭᱩᱜ ᱠᱟᱱᱟ, ᱟᱢ ᱪᱮᱫᱟᱜ ᱮᱢ ᱥᱚᱨᱮᱥᱟ? ᱟᱢ ᱵᱟᱢ ᱵᱩᱡᱷᱟᱹᱣ ᱫᱟᱲᱮᱭᱟᱜ ᱠᱟᱱᱟ, ᱟᱢ ᱵᱟᱢ ᱯᱟᱸᱡᱟ ᱠᱟᱛᱮᱫ ᱟᱢ ᱵᱟᱢ ᱯᱷᱩᱴᱮᱞ ᱫᱟᱲᱮᱭᱟᱜ ᱠᱟᱱᱟ, ᱫᱷᱟᱹᱨᱛᱤ ᱛᱟᱞᱟᱨᱮ ᱵᱟᱢ ᱞᱟᱹᱭ ᱫᱟᱲᱮᱭᱟᱜ ᱠᱚ ᱠᱟᱱᱟ ᱡᱮ ᱟᱞᱮ ᱫᱚ ᱱᱚᱣᱟ ᱠᱷᱟᱹᱛᱤᱨ ᱞᱮ ᱥᱚᱨᱮᱥᱟ᱾ ᱛᱮᱦᱮᱧ ᱡᱩᱫᱤ ᱣᱟᱨᱞᱰ ᱨᱮ ᱱᱚᱣᱟ ᱫᱷᱟᱹᱨᱛᱤ ᱛᱟᱞᱟᱨᱮ ᱟᱵᱚ ᱱᱚᱣᱟ ᱵᱚᱱ ᱞᱟᱹᱭ ᱫᱟᱲᱮᱭᱟᱜᱼᱟ ᱡᱮ ᱟᱞᱮ ᱫᱚ ᱱᱚᱣᱟ ᱠᱷᱟᱹᱛᱤᱨ ᱞᱮ ᱥᱚᱨᱮᱥᱟ, ᱚᱠᱚᱭ ᱵᱟᱭ ᱵᱟᱛᱟᱣᱟ? ᱚᱠᱚᱭ ᱡᱩᱠᱛᱤᱵᱟᱫᱤ ᱵᱟᱭ ᱵᱟᱛᱟᱣᱟ? ᱡᱷᱚᱛᱚ ᱜᱮᱠᱚ ᱵᱟᱛᱟᱣᱟ᱾ ᱛᱚ ᱚᱱᱟ ᱠᱷᱟᱹᱛᱤᱨ ᱜᱮ ᱛᱮᱦᱮᱧ ᱤᱧ ᱦᱩᱰᱤᱧ ᱥᱟᱺᱦᱤᱡᱟᱜ ᱢᱮᱥᱮᱡᱽ ᱟᱯᱮ ᱠᱚ ᱛᱟᱞᱟᱨᱤᱧ ᱥᱟᱵ ᱨᱟᱠᱟᱵ ᱠᱮᱫᱟ᱾ ᱤᱧ ᱫᱚ ᱫᱚᱢᱮ ᱜᱮᱭᱟᱱᱤ ᱦᱚᱲ ᱫᱚ ᱵᱟᱝ ᱠᱟᱹᱱᱟᱹᱧ ᱡᱮ ᱟᱯᱮ ᱴᱷᱮᱱ ᱱᱚᱣᱟ ᱜᱮᱭᱟᱱᱤᱧ ᱵᱟᱴᱟᱣ ᱮᱫᱟ᱾ ᱡᱚᱛᱚ ᱴᱩᱠᱩᱧ ᱫᱟᱲᱮᱭᱟᱜᱼᱟ ᱟᱯᱮ ᱠᱚ ᱛᱟᱞᱟᱨᱮ ᱤᱧ ᱥᱚᱫᱚᱨ ᱨᱮᱱᱟᱜ ᱤᱧ ᱨᱤᱠᱟᱹᱭᱮᱫᱟ᱾ ᱤᱧ ᱠᱷᱚᱱ ᱦᱚᱸ ᱟᱭᱢᱟ ᱦᱚᱲ ᱤᱧ ᱠᱷᱚᱱ ᱫᱚ ᱵᱟᱹᱲᱛᱤ ᱵᱚᱱ ᱵᱟᱲᱟᱭᱟ, ᱢᱮᱱᱠᱷᱟᱱ ᱞᱟᱹᱭ ᱨᱮᱱᱟᱜ ᱡᱷᱚᱛᱚ ᱦᱚᱲ ᱜᱮ ᱱᱚᱝᱠᱟ ᱵᱚᱱ ᱞᱟᱹᱭ ᱨᱮᱱᱟᱜ ᱵᱚᱱ ᱨᱤᱠᱟᱹᱭ ᱢᱟ᱾ ᱟᱨ ᱱᱚᱣᱟ ᱞᱟᱹᱭ ᱛᱟᱞᱟ ᱛᱮᱜᱮ, ᱞᱟᱹᱭ ᱞᱟᱹᱯᱟᱹᱭ ᱛᱟᱞᱟ ᱛᱮᱜᱮ ᱟᱵᱚ ᱠᱚ ᱛᱟᱞᱟᱨᱮ ᱟᱵᱚᱣᱟᱜ ᱡᱟᱦᱟᱸ ᱩᱠᱩ ᱠᱟᱛᱷᱟ ᱠᱚ ᱢᱮᱱᱟᱜᱼᱟ, ᱡᱟᱦᱟᱸ ᱟᱵᱚ ᱮᱴᱟᱜ ᱰᱟᱦᱟᱨ ᱛᱮ ᱦᱚᱭᱛᱳ ᱵᱚᱱ ᱪᱟᱞᱟᱜ ᱠᱟᱱᱟ, ᱱᱚᱣᱟ ᱟᱞᱚᱵᱚᱱ ᱪᱟᱞᱟᱜ ᱢᱟ᱾ ᱟᱨ ᱵᱟᱵᱚ ᱪᱟᱞᱟᱜᱼᱟ ᱦᱚᱭᱛᱳ ᱱᱚᱝᱠᱟ ᱵᱚᱱ ᱨᱚᱯᱚᱲ ᱞᱮᱱᱠᱷᱟᱱ, ᱫᱤᱱᱟᱹᱢ ᱫᱤᱱ ᱜᱮ ᱟᱵᱚ ᱵᱚᱱ ᱨᱚᱯᱚᱲ ᱠᱟᱱᱟ᱾ ᱤᱧ ᱡᱟᱦᱟᱸ ᱛᱤᱱᱟᱹᱜ ᱴᱩᱠᱩᱧ ᱫᱟᱲᱮᱭᱟᱜ ᱠᱟᱱᱟ, ᱟᱯᱮ ᱦᱚᱸ ᱠᱚᱢᱮᱱᱴ ᱛᱟᱞᱟ ᱛᱮᱯᱮ ᱞᱟᱹᱭ ᱮᱫᱟ᱾ ᱟᱨ ᱡᱩᱫᱤ ᱡᱟᱦᱟᱸ ᱴᱷᱮᱱ ᱦᱤᱲᱤᱡ ᱤᱧ ᱨᱚᱲ ᱟᱠᱟᱫ ᱠᱷᱟᱱ ᱤᱧ ᱯᱟᱦᱴᱟ ᱥᱮᱱ ᱤᱠᱟᱹᱧ ᱠᱚᱠᱚᱭ ᱠᱟᱱᱟ᱾ ᱟᱨ ᱥᱟᱱᱟᱢ ᱠᱚᱜᱮ ᱤᱧ ᱯᱟᱦᱴᱟ ᱥᱮᱱ ᱠᱷᱚᱱ ᱢᱟ ᱱᱚᱣᱟ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱟᱭᱢᱟ ᱥᱟᱨᱦᱟᱣ᱾ ᱥᱮ ᱱᱚᱝᱠᱟᱱ ᱛᱷᱩᱛᱤ ᱜᱟᱞᱢᱟᱨᱟᱣ ᱟᱯᱮ ᱠᱚ ᱛᱟᱞᱟᱨᱮ ᱡᱟᱹᱥᱛᱤ ᱠᱟᱭᱛᱮᱧ ᱟᱹᱜᱩ ᱫᱟᱲᱮᱭᱟᱜ ᱢᱟ, ᱚᱱᱟ ᱞᱟᱹᱜᱤᱫ ᱢᱤᱫᱴᱟᱝ ᱱᱮᱦᱚᱨ ᱡᱚᱦᱟᱨ ᱛᱟᱦᱮᱱᱟ, ᱡᱟᱦᱟᱸ ᱫᱚ ᱱᱚᱣᱟ ᱥᱟᱱᱛᱟᱲ ᱫᱤᱥᱚᱢ ᱴᱤᱵᱷᱤ ᱡᱟᱦᱟᱸᱭ ᱵᱚᱱ ᱧᱮᱞᱮᱫ, ᱱᱤᱛᱚᱜ ᱦᱚᱸ ᱱᱚᱣᱟ ᱥᱟᱱᱛᱟᱲ ᱫᱤᱥᱚᱢ ᱴᱤᱵᱷᱤ ᱟᱹᱣᱨᱤ ᱵᱚᱱ ᱥᱟᱵᱥᱠᱨᱟᱭᱤᱵᱟ, ᱫᱟᱭᱟ ᱠᱟᱛᱮ ᱵᱚᱱ ᱥᱟᱵᱥᱠᱨᱟᱭᱤᱵ ᱜᱚᱫ ᱠᱟᱜ ᱢᱟ᱾ ᱟᱨ ᱡᱟᱦᱟᱸᱭ ᱯᱷᱮᱥᱵᱩᱠ ᱯᱮᱡᱽ ᱠᱷᱚᱱ ᱵᱚᱱ ᱧᱮᱞ ᱮᱫᱟ, ᱩᱱᱠᱩ ᱫᱚ ᱱᱚᱣᱟ ᱨᱟᱭᱟᱱᱟᱛᱷ ᱦᱟᱸᱥᱫᱟ ᱯᱷᱮᱥᱵᱩᱠ ᱯᱮᱡᱽ ᱵᱚᱱ ᱯᱷᱚᱞᱳ ᱜᱚᱫ ᱠᱟᱜ ᱢᱟ᱾ ᱱᱚᱣᱟ ᱠᱚ ᱞᱟᱹᱭ ᱠᱟᱛᱮ ᱜᱮ ᱢᱟ ᱮᱱᱠᱷᱟᱱ ᱥᱟᱱᱟᱢ ᱠᱚᱜᱮ ᱤᱧ ᱯᱟᱦᱴᱟ ᱥᱮᱱ ᱠᱷᱚᱱ ᱡᱚᱦᱟᱨ᱾